ᱡᱚᱦᱟᱨ᱾ ᱛᱮᱦᱮᱧᱟᱜ ᱡᱚᱠᱷᱮᱡ ᱨᱮᱫᱚ ᱥᱟᱱᱛᱟᱲ ᱯᱟᱹᱨᱥᱤ ᱞᱟᱹᱜᱤᱫ ᱚᱠᱟ ᱞᱮᱠᱟ ᱚᱞᱪᱤᱠᱤ ᱡᱚᱛᱷᱟᱛᱟ᱾ ᱟᱫᱚ ᱱᱚᱣᱟ ᱢᱟ ᱜᱩᱨᱩ ᱜᱚᱢᱠᱮ 1925 ᱥᱟᱞ ᱨᱮᱠᱤᱱ ᱚᱰᱚᱠ ᱟᱫ ᱵᱚᱱ ᱛᱟᱦᱮᱸᱫ᱾ ᱟᱫᱚ ᱛᱮᱦᱮᱧ ᱚᱠᱛᱚ ᱥᱮᱴᱮᱨ ᱟᱠᱟᱱᱟ, ᱱᱚᱣᱟ ᱵᱚ ᱛᱩᱞᱟᱹ ᱡᱚᱠᱷᱟ ᱟᱹᱨᱩᱭᱟ᱾ ᱟᱫᱚ ᱚᱱᱟ ᱞᱮᱠᱟᱛᱮ ᱚᱞᱪᱤᱠᱤ ᱜᱚᱲᱦᱚᱱ ᱫᱚ ᱛᱤᱱᱟᱹᱜ ᱡᱚᱛᱷᱟᱛᱟ, ᱚᱱᱟ ᱵᱚᱱ ᱧᱮᱞ ᱟᱹᱨᱩᱭᱟ᱾ ᱟᱫᱚ ᱜᱩᱨᱩ ᱜᱚᱢᱠᱮ ᱛᱤᱠᱤᱱ ᱦᱚᱸᱠᱤᱱ ᱢᱮᱱ ᱞᱟᱜᱼᱟ, ᱚᱱᱮ ᱢᱤᱫ ᱯᱟᱹᱨᱥᱤ ᱢᱤᱫ ᱪᱤᱠᱤ, ᱥᱟᱱᱛᱟᱲ ᱯᱟᱹᱨᱥᱤ ᱵᱟᱠᱷᱨᱟ ᱚᱞ ᱪᱤᱠᱤ᱾ ᱟᱫᱚ ᱱᱚᱣᱟ ᱚᱞ ᱪᱤᱠᱤ ᱫᱚ ᱥᱟᱱᱛᱟᱲ ᱯᱟᱹᱨᱥᱤ ᱨᱚᱲ ᱟᱲᱟᱝ ᱠᱷᱚᱱ ᱜᱮ ᱱᱚᱣᱟ ᱫᱚᱠᱤᱱ ᱜᱚᱲᱦᱚᱱ ᱞᱟᱜᱼᱟ᱾ ᱟᱫᱚ ᱢᱚᱱᱮᱭᱟᱵᱚ, ᱩᱭᱦᱟᱹᱨᱟᱵᱚ, ᱜᱩᱨᱩ ᱜᱚᱢᱠᱮ ᱛᱤᱠᱤᱱ ᱡᱟᱦᱟᱸ 1925 ᱨᱮ ᱚᱞ ᱪᱤᱠᱤ ᱠᱤᱱ ᱚᱰᱚᱠ ᱞᱟᱜᱼᱟ, ᱚᱱᱟ ᱢᱟᱲᱟᱝ ᱨᱮᱭᱟᱜ ᱠᱟᱛᱷᱟ ᱵᱚ ᱩᱭᱦᱟᱹᱨᱟ, ᱡᱟᱦᱟᱸ ᱡᱚᱦᱚᱜ ᱚᱞ ᱪᱤᱠᱤ ᱜᱮ ᱵᱟᱝ ᱛᱟᱦᱮᱸ ᱠᱟᱱᱟ᱾ ᱤᱠᱷᱟᱹᱱ ᱩᱱ ᱡᱚᱦᱚᱜ ᱱᱚᱣᱟ ᱦᱤᱱᱫᱤ, ᱵᱟᱝᱞᱟ, ᱩᱲᱤᱭᱟᱹ, ᱚᱱᱟ ᱜᱟᱡᱟᱲ ᱨᱮᱢᱟ ᱟᱵᱚ ᱢᱮᱱᱟᱜ ᱵᱚᱱᱟ, ᱚᱱᱟ ᱯᱟᱹᱨᱥᱤ ᱢᱟ ᱞᱟᱦᱟ ᱞᱟᱫ ᱜᱮᱭᱟ᱾ ᱟᱫᱚ ᱚᱱᱟ ᱟᱵᱚᱣᱟᱜ ᱨᱚᱲ ᱟᱲᱟᱝ ᱠᱚ ᱦᱤᱱᱫᱤ ᱯᱟᱹᱨᱥᱤ, ᱵᱟᱝᱞᱟ, ᱚᱱᱟ ᱛᱮᱵᱚ ᱨᱚᱲᱟ, ᱚᱱᱟ ᱛᱮᱵᱚ ᱚᱞᱟ᱾ ᱟᱨ ᱚᱸᱰᱮ ᱠᱷᱚᱱ ᱱᱚᱣᱟ ᱚᱞ ᱪᱤᱠᱤ ᱵᱚ ᱧᱟᱢ ᱚᱰᱚᱠᱟ᱾ ᱟᱫᱚ ᱱᱚᱜᱼᱚᱭ ᱱᱚᱰᱮ ᱧᱮᱞᱟᱵᱚ, ᱡᱚᱛᱚ ᱯᱟᱹᱨᱥᱤ ᱨᱮᱜᱮ ᱡᱟᱦᱟᱸ ᱚᱞ ᱪᱤᱠᱤ ᱵᱟᱝ ᱥᱠᱨᱤᱯᱴ ᱢᱮᱱᱟᱜᱼᱟ, ᱚᱱᱟ ᱨᱮᱫᱚ ᱨᱟᱦᱟ ᱟᱲᱟᱝ ᱠᱮᱪᱮᱫ ᱟᱲᱟᱝ ᱛᱟᱦᱮᱱᱟ᱾ ᱚᱱᱟ ᱢᱟ ᱢᱟᱲᱟᱝ ᱠᱷᱚᱱ ᱵᱚ ᱵᱟᱲᱟᱭ ᱟᱠᱟᱫ ᱜᱮᱭᱟ᱾ ᱟᱫᱚ ᱱᱤᱛᱚᱜ ᱵᱚᱱ ᱧᱮᱞᱟ ᱦᱤᱱᱫᱤ, ᱵᱟᱝᱞᱟ, ᱩᱲᱤᱭᱟᱹ ᱨᱮᱱᱟᱝ ᱠᱮᱪᱮᱫ ᱟᱲᱟᱝ ᱪᱤᱠᱤ ᱠᱚ᱾ ᱱᱚᱜᱼᱚᱭ ᱠᱮᱪᱮᱫ ᱟᱲᱟᱝ ᱩᱲᱤᱭᱟᱹ, ᱵᱟᱝᱞᱟ, ᱦᱤᱱᱫᱤ ᱨᱮᱫᱚ ᱵᱟᱨ ᱞᱮᱠᱟᱱᱟ᱾ ᱚᱠᱟ ᱞᱮᱠᱟ? ᱢᱤᱫᱴᱟᱝ ᱫᱚ ᱥᱚᱨᱚ ᱥᱚᱦᱤᱛ ᱟᱨ ᱢᱤᱫᱴᱟᱝ ᱫᱚ ᱥᱚᱨᱚ ᱨᱚᱦᱤᱛ᱾ ᱩᱲᱤᱭᱟᱹ ᱛᱮᱦᱚᱸ ᱱᱚᱜᱼᱚᱭ ᱥᱚᱨᱚ ᱥᱚᱦᱤᱛ ᱥᱚᱨᱚ ᱨᱚᱦᱤᱛ, ᱵᱟᱝᱞᱟ ᱛᱮᱦᱚᱸ ᱥᱚᱨᱚ ᱥᱚᱦᱤᱛ ᱥᱚᱨᱚ ᱨᱚᱦᱤᱛ᱾ ᱟᱠᱚ ᱡᱚ ᱯᱮᱭᱟ ᱵᱷᱮᱜᱟᱨ ᱵᱷᱮᱜᱟᱨ ᱯᱟᱹᱨᱥᱤ ᱢᱮᱱᱟᱜᱼᱟ, ᱩᱱᱠᱩ ᱯᱟᱹᱨᱥᱤ ᱞᱟᱹᱜᱤᱫ ᱱᱚᱣᱟ ᱫᱚ ᱢᱤᱫ ᱜᱮᱭᱟ᱾ ᱥᱚᱨᱚ ᱥᱚᱦᱤᱛ ᱫᱚ ᱚᱠᱟ ᱞᱮᱠᱟ? ᱢᱮᱱ ᱢᱟᱱᱚ ᱠᱮᱪᱮᱫ ᱟᱲᱟᱝ ᱠᱚ᱾ ᱠᱚ ᱱᱩᱭ ᱮᱠᱟᱞᱮ ᱚᱞᱚᱜ ᱠᱟᱱ ᱨᱮᱦᱚᱸ ᱱᱚᱰᱮ ᱫᱟᱱᱟᱝ ᱨᱮ ᱚᱭ ᱛᱟᱦᱮᱱ ᱠᱟᱱᱟ᱾ ᱠᱚ ᱨᱚᱲᱚᱜ ᱠᱟᱱᱟ᱾ ᱮᱱᱠᱷᱟᱱ ᱫᱚ ᱚᱱᱟ ᱫᱚ ᱥᱚᱨᱚ ᱥᱚᱦᱤᱛ᱾ ᱟᱨ ᱱᱚᱰᱮ ᱠᱚ ᱨᱮ ᱱᱩᱭ ᱦᱚᱲᱚᱛ ᱦᱚᱥᱚᱱᱛᱮ ᱛᱟᱦᱮᱸᱭᱮᱱ ᱠᱷᱟᱱ, ᱱᱚᱰᱮ ᱫᱚ ᱟᱫᱚ ᱱᱚᱣᱟ ᱫᱟᱱᱟᱝ ᱨᱮ ᱚ ᱫᱚ ᱵᱟᱹᱱᱩᱜ ᱮᱭᱟ, ᱚᱱᱟ ᱫᱚᱠᱚ ᱢᱮᱛᱟᱜ ᱠᱟᱱᱟ ᱥᱚᱨᱚ ᱨᱚᱦᱤᱛ᱾ ᱟᱫᱚ ᱱᱚᱣᱟ ᱵᱟᱨ ᱞᱮᱠᱟᱱᱟᱜ ᱠᱮᱪᱮᱫ ᱟᱲᱟᱝ ᱪᱮᱫ ᱞᱟᱹᱜᱤᱫ ᱢᱮᱱᱟᱜᱼᱟ? ᱦᱤᱱᱫᱤ, ᱵᱟᱝᱞᱟ, ᱩᱲᱤᱭᱟᱹ ᱨᱮᱫᱚ ᱡᱟᱦᱟᱸ ᱟᱹᱲᱟᱹ ᱠᱚ ᱵᱮᱱᱟᱣ ᱟᱠᱟᱱᱟ, ᱚᱱᱟ ᱫᱚ ᱥᱚᱱᱫᱷᱤ, ᱥᱚᱨᱚ ᱥᱚᱱᱫᱷᱤ ᱞᱟᱹᱜᱤᱫ ᱫᱚ ᱱᱩᱭ ᱥᱚᱨᱚ ᱥᱚᱦᱤᱛ ᱠᱮᱪᱮᱫ ᱟᱲᱟᱝ ᱮ ᱞᱟᱜᱟᱛᱚᱜᱼᱟ, ᱟᱨ ᱵᱮᱧᱡᱚᱱ ᱥᱚᱱᱫᱷᱤ ᱡᱚᱦᱚᱜ ᱫᱚ ᱱᱩᱭ ᱥᱚᱨᱚ ᱨᱚᱦᱤᱛ ᱠᱮᱪᱮᱫ ᱟᱲᱟᱝ ᱮ ᱞᱟᱜᱟᱛᱚᱜᱼᱟ᱾ ᱚᱱᱟ ᱠᱷᱟᱹᱛᱤᱨ ᱱᱩᱠᱤᱱ ᱵᱟᱱᱟᱨ ᱥᱚᱨᱚ ᱥᱚᱦᱤᱛ ᱟᱨ ᱥᱚᱨᱚ ᱨᱚᱦᱤᱛ ᱠᱮᱪᱮᱫ ᱟᱲᱟᱝ ᱢᱮᱱᱟᱜ ᱟᱠᱟᱫ ᱠᱤᱱᱟ ᱦᱤᱱᱫᱤ, ᱵᱟᱝᱞᱟ, ᱩᱲᱤᱭᱟᱹ ᱨᱮᱫᱚ᱾ ᱟᱫᱚ ᱱᱤᱛᱚᱝ ᱚᱱᱟ ᱦᱤᱱᱫᱤ, ᱵᱟᱝᱞᱟ, ᱩᱲᱤᱭᱟᱹ ᱚᱱᱟ ᱪᱤᱠᱤ ᱵᱟᱝ ᱚᱱᱟ ᱥᱠᱨᱤᱯᱴ, ᱚᱱᱟ ᱞᱤᱯᱤ, ᱚᱱᱟ ᱞᱤᱯᱤ ᱨᱮ ᱡᱟᱦᱟᱸ ᱟᱲᱟᱝ ᱠᱚ ᱴᱷᱟᱵ ᱟᱠᱟᱱᱟ, ᱚᱱᱟ ᱟᱲᱟᱝ ᱦᱚᱛᱮ ᱜᱮ ᱫᱮ ᱟᱵᱚ ᱱᱤᱛᱚᱜ ᱥᱟᱱᱛᱟᱲ ᱯᱟᱹᱨᱥᱤ ᱵᱟᱠᱷᱨᱟ ᱚᱞ ᱪᱤᱠᱤ ᱵᱚ ᱜᱚᱲᱦᱚᱱᱟ᱾ ᱟᱫᱚ ᱠᱷᱟᱴᱚ ᱩᱛᱟᱹᱨ ᱨᱚᱲ ᱟᱲᱟᱝ ᱟᱵᱚ ᱥᱟᱱᱛᱟᱲ ᱨᱮ ᱢᱮᱱᱟᱜ ᱟᱠᱟᱫ ᱜᱮᱭᱟ᱾ ᱫᱟᱹᱭᱠᱟᱹ ᱞᱮᱠᱟ ᱛᱮᱵᱚᱱ ᱧᱮᱞᱟ ᱱᱚᱰᱮ ᱚᱨ ᱟᱨ ᱨᱚ, ᱱᱩᱠᱤᱱ ᱵᱟᱨᱭᱟ ᱨᱚᱲ ᱟᱲᱟᱝ ᱨᱮ ᱮᱦᱚᱵ ᱨᱮ ᱡᱟᱦᱟᱸ ᱟᱹᱭᱩᱨᱤᱡ ᱫᱚ ᱨᱟᱦᱟ ᱟᱲᱟᱝ ᱠᱟᱱᱟᱭ, ᱱᱩᱭ ᱫᱚ ᱠᱮᱪᱮᱫ ᱟᱲᱟᱝ ᱠᱟᱱᱟᱭ, ᱚᱨ ᱦᱩᱭᱱᱟ᱾ ᱚᱱᱟᱜᱮ ᱩᱞᱴᱟᱹ ᱞᱮᱠᱟᱛᱮ ᱱᱩᱭ ᱮᱦᱚᱵ ᱨᱮᱫᱚ ᱠᱮᱪᱮᱫ ᱟᱲᱟᱝ ᱮᱱᱟᱭ ᱟᱨ ᱢᱩᱪᱟᱹᱫ ᱨᱮᱫᱚ ᱨᱟᱦᱟ ᱟᱲᱟᱝ ᱮᱱᱟᱭ᱾ ᱟᱫᱚ ᱱᱚᱣᱟ ᱮᱦᱚᱵ ᱨᱮ ᱠᱮᱪᱮᱫ ᱟᱨ ᱢᱩᱪᱟᱹᱫ ᱨᱮ ᱨᱟᱦᱟ, ᱚᱱᱟ ᱵᱟᱝ ᱠᱟᱛᱮ ᱚᱱᱠᱟᱱᱟᱜ ᱨᱚᱲ ᱟᱲᱟᱝ ᱟᱭᱢᱟ ᱜᱮ ᱢᱮᱱᱟᱜᱼᱟ᱾ ᱮᱦᱚᱵ ᱨᱮᱫᱚ ᱨᱟᱦᱟ ᱟᱲᱟᱝ ᱛᱟᱦᱮᱸᱭᱟ ᱟᱨ ᱫᱚᱥᱟᱨ ᱴᱷᱟᱶ ᱨᱮᱫᱚ ᱠᱮᱪᱮᱫ ᱟᱲᱟᱝ ᱛᱟᱦᱮᱸᱭᱟ᱾ ᱟᱫᱚ ᱚᱱᱠᱟᱱᱟᱜ ᱵᱚ ᱥᱟᱞᱟ ᱵᱟᱪᱷᱟᱣᱟ, ᱚᱱᱠᱟᱱ ᱠᱷᱟᱴᱚ ᱩᱛᱟᱹᱨ ᱨᱚᱲ ᱟᱲᱟᱝ ᱟᱵᱚ ᱥᱟᱱᱛᱟᱲ ᱯᱟᱹᱨᱥᱤ ᱨᱮ ᱡᱟᱦᱟᱸ ᱢᱮᱱᱟᱜᱼᱟ, ᱚᱱᱟ ᱵᱟᱪᱷᱟᱣ ᱛᱩᱫ ᱠᱟᱛᱮ ᱱᱚᱰᱮ ᱩᱲᱤᱭᱟᱹ, ᱵᱟᱝᱞᱟ, ᱦᱤᱱᱫᱤ ᱛᱮᱵᱚ ᱚᱞᱟ᱾ ᱟᱫᱚ ᱱᱚᱰᱮ ᱩᱫᱩᱜ ᱟᱠᱟᱱᱟ, ᱚᱛ ᱢᱤᱫᱴᱟᱝ ᱨᱚᱲ ᱠᱟᱱᱟ᱾ ᱚᱛ ᱫᱚ ᱟᱵᱚ ᱥᱟᱱᱛᱟᱲ ᱟᱲᱟᱝ ᱨᱚᱲ ᱠᱟᱱᱟ, ᱚᱱᱟ ᱱᱚᱜᱼᱚᱭ ᱦᱤᱱᱫᱤ ᱵᱟ ᱩᱲᱤᱭᱟᱹ, ᱵᱟᱝᱞᱟ ᱱᱚᱣᱟ ᱛᱮᱵᱚ ᱚᱞ ᱟᱠᱟᱜᱼᱟ᱾ ᱪᱮᱫᱟᱜ? ᱟᱵᱚ ᱱᱚᱣᱟ ᱨᱚᱲ ᱟᱲᱟᱝ ᱠᱷᱚᱱ ᱱᱟᱦᱟᱜ ᱚᱞ ᱪᱤᱠᱤ ᱵᱚ ᱧᱟᱢᱟ ᱡᱮ ᱥᱟᱹᱨᱤᱜᱮ ᱚᱱᱟ ᱥᱟᱱᱛᱟᱲ ᱯᱟᱹᱨᱥᱤ ᱠᱷᱚᱱ ᱜᱮ ᱧᱟᱢ ᱚᱰᱚᱠᱟᱜ ᱠᱟᱱᱟ ᱢᱮᱱᱛᱮ᱾ ᱟᱫᱚ ᱚᱛ ᱢᱟ ᱢᱤᱫᱴᱟᱝ ᱱᱚᱜᱼᱚᱭ ᱨᱚᱲ ᱟᱲᱟᱝ ᱵᱚ ᱧᱟᱢ ᱠᱮᱜᱼᱟ, ᱚᱱᱟ ᱥᱟᱶᱛᱮ ᱚᱜ᱾ ᱱᱚᱣᱟ ᱚᱛ ᱚᱞ ᱫᱚ ᱦᱤᱱᱫᱤ ᱵᱟᱝᱞᱟ ᱯᱟᱹᱨᱥᱤ ᱥᱠᱨᱤᱯᱴ ᱛᱮᱦᱚᱸ ᱡᱚᱛᱷᱟᱛ ᱟᱠᱟᱱ ᱜᱮᱭᱟ, ᱢᱮᱱᱠᱷᱟᱱ ᱚᱜ ᱫᱚ ᱱᱚᱜᱼᱚᱭ ᱵᱟᱨᱭᱟ ᱡᱟᱦᱟᱸ ᱢᱮᱱᱟᱜᱼᱟ, ᱱᱚᱣᱟ ᱫᱚ ᱚᱦ ᱢᱮᱱᱛᱮ ᱵᱚ ᱪᱮᱫ ᱟᱠᱟᱜᱼᱟ᱾ ᱟᱫᱚ ᱱᱚᱣᱟ ᱚᱜ ᱢᱟ ᱵᱟᱝ ᱜᱟᱱᱚᱜᱼᱟ, ᱟᱫᱚ ᱚᱱᱟ ᱥᱩᱨ ᱥᱩᱯᱩᱨ ᱟᱲᱟᱝᱚᱜ ᱦᱤᱥᱟᱹᱵ ᱛᱮ ᱚ ᱩᱛᱟᱹᱨ ᱢᱟ ᱵᱟᱹᱱᱩᱜ ᱟᱱᱟ, ᱟᱫᱚ ᱱᱩᱭ ᱚ ᱥᱟᱶᱨᱮ ᱱᱩᱠᱤᱱ ᱵᱟᱨᱭᱟ ᱴᱩᱰᱟᱹᱜ ᱟᱨ ᱵᱟᱝ ᱱᱚᱜᱼᱚᱭ ᱵᱤᱥᱚᱨᱜᱚ, ᱱᱚᱣᱟ ᱫᱚ ᱵᱤᱥᱚᱨᱜᱚ ᱪᱤᱱᱦᱟᱹ ᱠᱚ ᱢᱮᱛᱟᱜ ᱠᱷᱟᱱ ᱫᱚ ᱚᱦ, ᱦᱚ ᱟᱲᱟᱝᱚᱜ ᱠᱟᱱᱟ᱾ ᱚᱜ ᱠᱷᱟᱱ ᱫᱚ ᱟᱲᱟᱝ ᱛᱟᱹᱯᱩᱜᱚᱜ ᱠᱟᱱᱟ, ᱠᱤᱱᱛᱩ ᱚᱦ ᱢᱮᱱ ᱞᱮᱠᱷᱟᱱ ᱫᱚ ᱟᱲᱟᱝ ᱵᱟᱦᱨᱮ ᱚᱰᱚᱠᱚᱜ ᱠᱟᱱᱟ᱾ ᱟᱫᱚ ᱡᱟᱜᱮ ᱦᱩᱭᱩᱜ, ᱱᱩᱭ ᱫᱚ, ᱱᱩᱭ ᱦᱤᱱᱫᱤ ᱵᱟᱝᱞᱟ ᱩᱲᱤᱭᱟᱹ ᱛᱮ ᱱᱚᱝᱠᱟ ᱚᱜ ᱮ ᱨᱚᱲ ᱮᱱᱟ᱾ ᱱᱩᱭ ᱚᱝ, ᱱᱩᱭ ᱫᱚ ᱦᱤᱱᱫᱤ ᱵᱟᱝᱞᱟ ᱩᱲᱤᱭᱟᱹ ᱛᱮ ᱱᱚᱝᱠᱟ ᱚᱝ ᱵᱚ ᱚᱞ ᱠᱮᱜᱼᱟ, ᱱᱚᱣᱟ ᱨᱮᱫᱚ ᱚᱞ ᱵᱚ ᱚᱞ ᱠᱮᱜᱼᱟ᱾ ᱢᱮᱱᱫᱚ ᱱᱚᱣᱟ ᱮᱦᱚᱵ ᱨᱮᱫᱚ ᱡᱚᱛᱚ ᱨᱮᱜᱮ ᱟᱹᱭᱩᱨ ᱟᱲᱟᱝ ᱫᱚ ᱨᱟᱦᱟ ᱟᱲᱟᱝ ᱚ ᱜᱮ ᱢᱮᱱᱟᱜᱼᱟ᱾ ᱱᱚᱰᱮ ᱚ ᱢᱮᱱᱟᱜᱼᱟ ᱚᱛ, ᱱᱚᱰᱮ ᱚ ᱢᱮᱱᱟᱜᱼᱟ ᱚᱦ, ᱱᱚᱰᱮ ᱚ ᱢᱮᱱᱟᱜᱼᱟ ᱚᱝ, ᱱᱚᱰᱮ ᱦᱚᱸ ᱚ ᱢᱮᱱᱟᱜᱼᱟ ᱚᱞ᱾ ᱚᱱᱠᱟ ᱜᱮ ᱟᱠ, ᱟᱠ ᱫᱚ ᱢᱤᱫᱴᱟᱝ ᱪᱮᱬᱮ ᱠᱟᱱᱟᱭ᱾ ᱟᱡ ᱫᱚ ᱨᱚᱲ ᱠᱟᱱ ᱜᱮᱭᱟ ᱵᱚ, ᱟᱡ ᱵᱟᱭ ᱦᱮᱡ ᱞᱮᱱᱟ᱾ ᱟᱢ ᱫᱚ ᱟᱢ ᱦᱤᱡᱩᱜ ᱢᱮ᱾ ᱟᱣ ᱫᱚ ᱱᱚᱜᱼᱚ ᱱᱚᱰᱮ ᱱᱟᱥᱮᱱᱟᱜ ᱱᱟᱦᱟᱜ ᱦᱤᱫᱤᱡ ᱨᱟᱠᱟᱵ ᱵᱟᱲᱟ ᱜᱚᱫᱚᱜ ᱠᱟᱱᱟ, ᱟᱹᱣ ᱪᱮ ᱟᱣ ᱦᱩᱭᱩᱜᱼᱟ᱾ ᱟᱫᱚ ᱟᱹᱣ ᱞᱮᱠᱟᱛᱮ ᱢᱟ ᱵᱚᱛᱚᱨ ᱡᱚᱝ ᱨᱮᱱᱟᱝ ᱵᱷᱩᱝᱜᱤ ᱠᱟᱱᱟ, ᱟᱨ ᱟᱣ ᱢᱮᱱ ᱞᱮᱠᱷᱟᱱ ᱫᱚ ᱪᱮᱫ ᱞᱟᱹᱜᱤᱫ ᱮᱢ ᱦᱮᱡ ᱞᱮᱱᱟ? ᱵᱟᱝᱟ, ᱟᱣ ᱦᱮᱡ ᱜᱤᱧ ᱦᱮᱡ ᱞᱮᱱᱟ᱾ ᱢᱮᱱᱫᱚ ᱱᱚᱝᱠᱟ ᱜᱮ ᱠᱷᱟᱹᱞᱤ ᱫᱟᱬᱟᱱᱤᱧ ᱦᱮᱡ ᱞᱮᱱᱟ᱾ ᱟᱫᱚ ᱟᱹᱣ ᱢᱮᱱ ᱨᱮᱦᱚᱸ ᱟᱵᱚᱣᱟᱜ ᱨᱚᱲ ᱟᱲᱟᱝ ᱠᱟᱱᱟ, ᱟᱣ ᱢᱮᱱ ᱨᱮᱦᱚᱸ ᱟᱵᱚᱣᱟᱜ ᱜᱮ ᱨᱚᱲ ᱟᱲᱟᱝ ᱠᱟᱱᱟ᱾ ᱚᱱᱠᱟ ᱜᱮ ᱤᱥ ᱫᱚ ᱵᱚᱛᱚᱨ ᱥᱟᱛᱞᱟᱜ ᱡᱟᱦᱟᱸᱢ ᱨᱚᱲ ᱜᱚᱫᱮᱜᱼᱟ, ᱫᱩᱠ ᱥᱟᱛᱞᱟᱜ, ᱵᱚᱛᱚᱨ ᱥᱟᱛᱞᱟᱜ, ᱦᱟᱹᱭᱟᱹ ᱥᱟᱛᱞᱟᱜ, ᱤᱥ, ᱵᱟᱡᱟᱣ ᱮᱱᱟᱢ᱾ ᱚᱱᱠᱟ ᱜᱮ ᱤᱦ, ᱤᱧ, ᱤᱨ, ᱱᱚᱜᱼᱚᱭ ᱚᱱᱟ ᱦᱤᱱᱫᱤ, ᱵᱟᱝᱞᱟ, ᱩᱲᱤᱭᱟᱹ ᱛᱮ ᱱᱚᱜᱼᱚ ᱱᱚᱝᱠᱟ ᱵᱚ ᱚᱞ ᱜᱟᱱ ᱟᱠᱟᱜᱼᱟ᱾ ᱟᱫᱚ ᱱᱚᱰᱮ ᱦᱚᱸ ᱩ ᱮ ᱟᱹᱭᱩᱨᱟᱜ ᱠᱟᱱᱟ᱾ ᱮᱦᱚᱵ ᱨᱮ ᱨᱟᱦᱟ ᱟᱲᱟᱝ ᱟᱹᱭᱩᱨ ᱟᱠᱟᱫᱼᱟᱭ᱾ ᱱᱚᱰᱮ ᱩᱪ, ᱡᱟᱦᱟᱸ ᱩᱪ ᱩᱪᱩ ᱱᱚᱝᱠᱟ ᱜᱮ ᱛᱟᱦᱮᱱᱟ᱾ ᱩᱫ, ᱩᱫ ᱢᱟ ᱱᱚᱜᱼᱚᱭ ᱵᱚᱱ ᱧᱮᱞ ᱟᱠᱟᱫ ᱜᱮᱭᱟ, ᱚᱛ ᱠᱚᱨᱮ ᱚᱢᱚᱱᱚᱜ ᱠᱟᱱᱟ, ᱵᱩᱥᱩᱵ ᱩᱵ ᱠᱚ ᱚᱢᱚᱱᱚᱜ ᱠᱟᱱᱟ᱾ ᱩᱬ, ᱩᱬ ᱫᱚ ᱩᱨᱩ, ᱡᱟᱦᱟᱸ ᱩᱲᱟᱹᱣ ᱨᱮᱱᱟᱝ ᱥᱟᱰᱮ, ᱩᱬ, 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 ᱚᱱᱟ ᱩᱬ ᱠᱟᱱᱟ᱾ ᱩᱭ ᱫᱚ ᱚᱱᱮ ᱜᱤᱫᱽᱨᱟᱹ ᱠᱚ ᱪᱮᱨᱮᱡ ᱠᱚ ᱡᱚᱦᱚᱜ ᱩᱭ, ᱚᱱᱟ ᱠᱟᱱᱟ᱾ ᱟᱨ ᱮᱯᱷ, ᱮᱯᱷ ᱦᱚᱸ ᱚᱱᱠᱟ ᱜᱮ, ᱮᱯᱷ ᱫᱚ ᱮᱯᱲᱮ ᱨᱮᱱᱟᱝ, ᱮᱲ, ᱮᱲᱦᱮ ᱨᱮᱱᱟᱝ, ᱮᱱ ᱢᱟ ᱡᱟᱦᱟᱱᱟᱜ ᱜᱮᱵᱚ ᱮᱱᱮᱜᱼᱟ, ᱡᱟᱸᱜᱟ ᱛᱮᱠᱚ ᱮᱱᱟ, ᱮᱲ ᱫᱚ ᱮᱨᱮᱲ ᱠᱷᱚᱱ ᱚᱱᱟ ᱫᱚ ᱮᱲ ᱮᱱᱟ᱾ ᱟᱫᱚ ᱚᱱᱠᱟ ᱜᱮ ᱟᱨᱦᱚᱸ ᱚᱴ, ᱚᱯ, ᱚᱝ, ᱚᱦ᱾ ᱱᱚᱜᱼᱚᱭ ᱱᱚᱝᱠᱟ ᱮᱦᱚᱵ ᱨᱮ ᱨᱟᱦᱟ ᱟᱲᱟᱝ, ᱟᱹᱭᱩᱨ ᱟᱲᱟᱝ ᱫᱚᱦᱚ ᱠᱟᱛᱮ ᱱᱚᱣᱟ ᱡᱚ ᱢᱤᱢᱤᱫ ᱯᱚᱫ ᱨᱚᱲ ᱟᱲᱟᱝ ᱱᱚᱜᱼᱚ ᱱᱚᱰᱮ ᱱᱟᱯᱟᱭ ᱥᱟᱺᱦᱤᱡ ᱥᱟᱡᱟᱣ ᱠᱟᱛᱮ, ᱜᱟᱞᱟᱝ ᱠᱟᱛᱮ ᱱᱚᱜᱼᱚᱭ ᱵᱚ ᱚᱞ ᱠᱮᱜᱼᱟ᱾ ᱟᱫᱚ ᱱᱚᱣᱟ ᱢᱟ ᱦᱤᱱᱫᱤ, ᱵᱟᱝᱞᱟ, ᱩᱲᱤᱭᱟᱹ ᱛᱮᱭᱟᱜ ᱪᱤᱠᱤ ᱵᱟᱝ ᱥᱠᱨᱤᱯᱴ ᱛᱮᱵᱚ ᱚᱞ ᱟᱠᱟᱜᱼᱟ᱾ ᱟᱫᱚ ᱱᱤᱛ ᱵᱚ ᱱᱚᱝᱠᱟᱭᱟ, ᱱᱚᱜᱼᱚᱭ ᱡᱮ ᱨᱟᱦᱟ ᱟᱲᱟᱝ ᱠᱚ ᱟᱹᱭᱩᱨ ᱠᱚ, ᱱᱤᱛᱚᱜ ᱩᱱᱠᱩ ᱨᱟᱦᱟ ᱟᱲᱟᱝ ᱟᱹᱭᱩᱨ ᱠᱚᱫᱚ ᱱᱚᱰᱮ ᱠᱷᱚᱱ ᱵᱚ ᱚᱰᱚᱠ ᱟᱹᱜᱩ ᱠᱚᱣᱟ᱾ ᱢᱮᱱᱫᱚ ᱱᱚᱣᱟ ᱪᱮᱛᱟᱱᱟᱜ ᱫᱷᱟᱹᱲ ᱨᱮᱫᱚ ᱚᱛ, ᱚ, ᱚᱝ ᱚᱞ ᱨᱮ ᱮᱦᱚᱵ ᱨᱮ ᱡᱮ ᱚ ᱢᱮᱱᱟᱜᱼᱟ, ᱱᱚᱣᱟ ᱚ ᱫᱚᱵᱚ ᱚᱰᱚᱠ ᱟᱹᱜᱩᱭᱟ ᱱᱚᱰᱮ ᱠᱷᱚᱡ᱾ ᱟᱨ ᱩᱱᱤ ᱚ ᱫᱚ ᱱᱩᱠᱩ ᱟᱹᱲᱟᱹ ᱵᱟᱝ ᱱᱩᱠᱩ ᱚᱞ ᱡᱚᱛᱚᱭ ᱟᱹᱭᱩᱨ ᱞᱮᱫ ᱠᱚᱛᱮ, ᱟᱫᱚ ᱩᱱᱤ ᱫᱚ ᱟᱹᱭᱩᱨ ᱟᱲᱟᱝ ᱦᱤᱥᱟᱹᱵ ᱛᱮ ᱠᱚᱧᱮ ᱩᱛᱟᱹᱨ ᱨᱮ ᱩᱱᱤ ᱫᱚ ᱚᱱᱟ ᱥᱚᱡᱷᱮ ᱫᱷᱟᱹᱲ ᱨᱮᱜᱮ ᱵᱚ ᱚᱞᱮᱭᱟ ᱚ᱾ ᱚᱱᱠᱟᱜᱮ ᱫᱚᱥᱟᱨᱟᱜ ᱨᱮᱫᱚ ᱟ, ᱟ ᱨᱟᱦᱟ ᱟᱲᱟᱝ ᱟᱹᱭᱩᱨ ᱛᱮᱭᱟᱜ ᱨᱚᱲ ᱟᱲᱟᱝ ᱠᱚ ᱠᱟᱱᱟ᱾ ᱱᱚᱰᱮ ᱠᱷᱚᱱ ᱦᱚᱸ ᱟ ᱵᱚ ᱚᱰᱚᱠ ᱟᱹᱜᱩᱭᱮᱭᱟ ᱟᱨ ᱱᱚᱣᱟ ᱠᱚᱧᱮ ᱩᱛᱟᱹᱨ ᱨᱮᱵᱚ ᱚᱞᱮᱭᱟ ᱟ᱾ ᱱᱚᱰᱮ ᱤ ᱢᱮᱱᱟᱭᱟ, ᱤ ᱦᱚᱸ ᱚᱱᱠᱟ ᱜᱮᱵᱚ ᱚᱰᱚᱠ ᱟᱹᱜᱩᱭᱮᱭᱟ᱾ ᱱᱚᱰᱮ ᱩ ᱢᱮᱱᱟᱭᱟ, ᱱᱩᱭ ᱦᱚᱸᱵᱚ ᱚᱰᱚᱠ ᱟᱹᱜᱩ ᱠᱮᱫᱮᱭᱟ᱾ ᱱᱚᱰᱮ ᱮ ᱢᱮᱱᱟᱭᱟ, ᱱᱩᱭ ᱦᱚᱸᱵᱚ ᱚᱰᱚᱠ ᱟᱹᱜᱩ ᱠᱮᱫᱮᱭᱟ᱾ ᱱᱤᱛᱚᱜ ᱱᱚᱰᱮ ᱳ ᱢᱮᱱᱟᱭᱟ, ᱩᱱᱤ ᱦᱚᱸᱵᱚ ᱚᱰᱚᱠ ᱟᱹᱜᱩᱭᱮᱭᱟ᱾ ᱮᱱᱠᱷᱟᱱ ᱱᱤᱛᱚᱜ ᱡᱟᱦᱟᱸ ᱥᱟᱨᱮᱡ ᱮᱱᱟ ᱱᱚᱰᱮ, ᱱᱩᱠᱩ ᱫᱚ ᱱᱚᱰᱮ ᱫᱚ ᱟᱨ ᱨᱟᱦᱟ ᱟᱲᱟᱝ ᱫᱚ ᱵᱟᱹᱱᱩᱜ ᱜᱮᱭᱟ᱾ ᱮᱱᱠᱷᱟᱱ ᱠᱚ ᱠᱮᱪᱮᱫ ᱟᱲᱟᱝᱚᱜ ᱜᱮᱭᱟ᱾ ᱪᱮᱫ ᱞᱟᱹᱜᱤᱫ ᱢᱤᱫᱴᱟᱝ ᱨᱚᱲ ᱟᱲᱟᱝ ᱫᱚ ᱨᱟᱦᱟ ᱟᱲᱟᱝ ᱛᱮ ᱥᱩᱢᱩᱝ ᱫᱚ ᱟᱹᱲᱟᱹ ᱵᱟᱝ ᱢᱮᱱᱮᱛᱟᱱᱟᱜ ᱨᱚᱲ ᱟᱲᱟᱝ ᱵᱟᱝ ᱦᱩᱭ ᱠᱮᱭᱟ? ᱱᱩᱠᱤᱱ ᱵᱟᱱᱟᱨ ᱢᱮᱥᱟ ᱠᱟᱛᱮ ᱜᱮ ᱨᱟᱦᱟ ᱟᱨ ᱠᱮᱪᱮᱫ ᱟᱲᱟᱝ ᱢᱮᱥᱟ ᱠᱟᱛᱮᱭᱟᱜ ᱜᱮ ᱨᱚᱲ ᱟᱲᱟᱝ ᱵᱚ ᱧᱟᱢ ᱛᱩᱞ ᱞᱟᱜᱼᱟ᱾ ᱚᱱᱟᱛᱮ ᱟᱫᱚ ᱱᱚᱰᱮ ᱱᱩᱭ ᱚ ᱫᱷᱟᱹᱲ ᱨᱮ ᱚ ᱱᱟᱛᱮ ᱚᱰᱚᱠ ᱟᱹᱜᱩ ᱠᱮᱫᱮ ᱠᱷᱟᱱ ᱵᱚ ᱡᱟᱦᱟᱸ ᱥᱟᱨᱮᱡ ᱮᱱᱟ ᱱᱩᱠᱩ ᱫᱚ ᱱᱟᱦᱟᱜ ᱠᱚ ᱠᱮᱪᱮᱫ ᱟᱲᱟᱝ ᱠᱟᱱᱟ᱾ ᱟᱫᱚ ᱚᱱᱠᱟ ᱜᱮ ᱱᱟᱹᱠᱩ ᱨᱮᱦᱚᱸ ᱱᱚᱰᱮ ᱟ ᱵᱚ ᱚᱰᱚᱠ ᱟᱹᱜᱩ ᱠᱮᱫᱮᱭᱟ, ᱱᱚᱰᱮ ᱤ ᱵᱚ ᱚᱰᱚᱠ ᱟᱹᱜᱩ ᱠᱮᱫᱮᱭᱟ, ᱱᱚᱰᱮ ᱫᱚ ᱩ ᱵᱚ ᱚᱰᱚᱠ ᱤᱫᱤ ᱠᱮᱫᱮᱭᱟ, ᱱᱚᱰᱮ ᱫᱚ ᱮ ᱵᱚ ᱚᱰᱚᱠ ᱤᱫᱤ ᱠᱮᱫᱮᱭᱟ, ᱱᱚᱰᱮ ᱦᱚᱸ ᱚᱱᱠᱟ ᱜᱮ ᱚ ᱵᱚ ᱚᱰᱚᱠ ᱤᱫᱤ ᱠᱮᱫᱮᱭᱟ᱾ ᱠᱷᱟᱱ ᱱᱚᱰᱮ ᱠᱮᱪᱮᱫ ᱟᱲᱟᱝ ᱮ ᱥᱟᱨᱮᱡ ᱮᱱᱟ᱾ ᱱᱚᱣᱟ ᱫᱚ ᱠᱮᱪᱮᱫ ᱟᱲᱟᱝ ᱠᱟᱱᱟ, ᱱᱚᱣᱟ ᱠᱮᱪᱮᱫ ᱟᱲᱟᱝ ᱠᱟᱱᱟ, ᱱᱚᱣᱟ ᱠᱮᱪᱮᱫ ᱟᱲᱟᱝ ᱠᱟᱱᱟ, ᱱᱚᱣᱟ ᱠᱮᱪᱮᱫ ᱟᱲᱟᱝ ᱠᱟᱱᱟ᱾ ᱟᱫᱚ ᱱᱚᱣᱟ ᱢᱟ ᱯᱮᱭᱟ ᱯᱟᱹᱨᱥᱤ ᱛᱮᱭᱟᱜ ᱫᱟᱹᱭᱠᱟᱹ ᱞᱮᱠᱟᱛᱮ ᱚᱞ ᱮᱱᱟ, ᱚᱞ ᱟᱠᱟᱫᱼᱟ ᱵᱚ᱾ ᱮᱱᱠᱷᱟᱱ ᱚᱞ ᱪᱤᱠᱤ ᱜᱚᱲᱦᱚᱱ ᱵᱤᱫᱟᱹᱞ ᱠᱷᱟᱱ ᱱᱩᱠᱩ ᱟᱨᱦᱚᱸ ᱵᱚ ᱜᱚᱲᱦᱚᱱᱟ᱾ ᱟᱫᱚ ᱱᱚᱰᱮ ᱢᱟᱵᱚ ᱵᱟᱲᱟᱭᱟ ᱚᱛ, ᱮᱦᱚᱵ ᱨᱮᱵᱚ ᱚᱞ ᱞᱟᱜᱼᱟ, ᱚᱛ ᱠᱷᱚᱱ ᱚ ᱫᱚᱵᱚ ᱚᱰᱚᱠ ᱤᱫᱤ ᱟᱠᱟᱫᱮᱭᱟ, ᱠᱤᱱᱛᱩ ᱱᱚᱣᱟ ᱫᱚ ᱚᱛ ᱠᱟᱱᱟ᱾ ᱚᱛ ᱫᱚ ᱪᱮᱫ ᱞᱮᱠᱟ ᱜᱚᱲᱦᱚᱱᱚᱜᱼᱟ, ᱚᱱᱟ ᱢᱟ ᱵᱟᱲᱟᱭ ᱟᱠᱟᱫ ᱜᱮᱭᱟ ᱵᱚ᱾ ᱚᱛ ᱫᱚ ᱱᱚᱝᱠᱟ ᱩᱫᱩᱜᱚᱜᱼᱟ᱾ ᱚᱛ ᱞᱮᱠᱟ ᱱᱚᱝᱠᱟ ᱜᱳᱞ᱾ ᱚᱜ ᱫᱚ ᱱᱚᱰᱮ ᱫᱚ ᱚᱦ ᱟᱠᱟᱱᱟ, ᱠᱤᱱᱛᱩ ᱚᱦ ᱢᱟ ᱵᱟᱝ ᱠᱟᱱᱟ, ᱚᱦ ᱢᱟ ᱦᱟᱹᱥᱩᱨᱤ ᱦᱟᱹᱭᱟᱹᱛ ᱨᱮᱱᱟᱜ ᱨᱚᱲ ᱠᱟᱱᱟ, ᱟᱫᱚ ᱚᱜ᱾ ᱚᱜ ᱫᱚ ᱪᱮᱫ ᱪᱚᱭ ᱡᱚᱢ ᱟᱠᱟᱱ, ᱚᱜ ᱚᱜᱚᱜ ᱠᱟᱱᱟᱭ, ᱢᱟᱱᱮ ᱩᱞᱟᱹ ᱥᱟᱱᱟᱭᱮ ᱠᱟᱱᱟ᱾ ᱮᱱᱠᱷᱟᱱ ᱚᱜ ᱢᱟ ᱨᱚᱲ ᱟᱲᱟᱝ ᱠᱟᱱᱟ, ᱚᱜ ᱨᱚᱲ ᱟᱲᱟᱝ ᱫᱚ ᱟᱫᱚ ᱱᱚᱝᱠᱟᱭ ᱚᱜ ᱚᱜᱚᱜ ᱠᱟᱱ ᱠᱷᱟᱱ, ᱱᱚᱜᱼᱚᱭ ᱢᱚᱪᱟ ᱨᱮᱱᱟᱝ ᱱᱚᱣᱟ ᱜᱚᱲᱦᱚᱱ ᱦᱤᱥᱟᱹᱵ ᱛᱮ ᱟᱫᱚ ᱚᱜ ᱫᱚ ᱱᱚᱝᱠᱟ ᱜᱚᱲᱦᱚᱱ ᱮᱱᱟ᱾ ᱚᱱᱠᱟ ᱜᱮ ᱚᱝ, ᱚᱝ ᱦᱚᱸ ᱟᱵᱚᱣᱟᱜ ᱨᱚᱲ ᱟᱲᱟᱝ ᱠᱟᱱᱟ᱾ ᱚᱝ ᱫᱚ ᱵᱷᱩᱝᱜᱤ, ᱱᱚᱣᱟ ᱦᱚᱲᱢᱚ ᱨᱮᱱᱟᱝ ᱵᱷᱩᱝᱜᱤ ᱢᱮᱱᱫᱚ ᱱᱚᱝᱠᱟᱢ ᱚᱝ ᱮᱫ ᱠᱷᱟᱱ ᱱᱚᱜᱼᱚᱭ ᱡᱚ ᱞᱩᱴᱤ ᱨᱮᱱᱟᱝ ᱱᱚᱝᱠᱟ ᱜᱚᱲᱦᱚᱱ ᱮᱱᱟ ᱟᱨ ᱚᱰᱚᱠᱚᱜ ᱠᱟᱱᱟ ᱦᱚᱭ᱾ ᱚᱱᱟ ᱦᱤᱥᱟᱹᱵ ᱛᱮ ᱟᱫᱚ ᱚᱝ ᱫᱚ ᱜᱚᱲᱦᱚᱱ ᱮᱱᱟ᱾ ᱱᱚᱝᱠᱟ᱾ ᱚᱱᱠᱟᱜᱮ ᱚᱞ ᱢᱟ ᱱᱚᱜᱼᱚᱭ ᱤᱧ ᱚᱞᱮᱫ, ᱱᱚᱣᱟ ᱨᱮᱱᱟᱝ ᱜᱚᱲᱦᱚᱱ ᱞᱮᱠᱟᱛᱮ ᱚᱞ ᱢᱟ ᱚᱞ ᱱᱚᱜᱼᱚᱭ ᱥᱮᱫᱟᱭ ᱫᱚ ᱟᱵᱚ ᱵᱟᱵᱚ ᱚᱞ ᱯᱟᱲᱦᱟᱣ ᱞᱮᱫᱼᱟ ᱱᱚᱣᱟ ᱱᱚᱱᱚᱞ ᱛᱮ, ᱩᱱ ᱡᱚᱦᱚᱜ ᱫᱚ ᱨᱟᱪᱟᱨᱮ ᱦᱚᱞᱚᱝ ᱛᱮᱵᱚ ᱚᱞᱮᱫ ᱛᱟᱦᱮᱸᱫ᱾ ᱟᱫᱚ ᱚᱱᱟ ᱚᱞ ᱟᱲᱟᱝ ᱜᱮ ᱱᱤᱛᱚᱜ ᱱᱚᱱᱚᱞ ᱛᱮᱵᱚ ᱚᱞᱮᱫ ᱠᱷᱟᱱ ᱚᱱᱟ ᱫᱚ ᱱᱚᱝᱠᱟᱭᱮᱱᱟ᱾ ᱚᱱᱠᱟᱜᱮ ᱱᱷᱟᱹᱠᱩ ᱠᱚᱦᱚᱸ, ᱚᱱᱠᱟᱜᱮ ᱱᱷᱟᱹᱠᱩ ᱠᱚ ᱟᱠ, ᱟᱠ ᱪᱮᱬᱮᱭᱟᱜ ᱨᱩᱯ ᱞᱮᱠᱟ ᱵᱚ, ᱟᱡ ᱦᱟᱹᱱᱤᱢ ᱞᱟᱹᱭ ᱠᱟᱱ ᱞᱮᱠᱟ ᱟᱢ, ᱦᱟᱹᱱᱤᱢ ᱞᱟᱹᱭ ᱠᱟᱱ ᱞᱮᱠᱟ ᱟᱢ, ᱚᱱᱠᱟᱜᱮ ᱟᱹᱣ ᱫᱚ ᱱᱚᱜᱼᱚ ᱱᱚᱝᱠᱟᱢ ᱵᱚᱛᱚᱨᱟᱜ ᱠᱟᱱ ᱞᱮᱠᱟ, ᱚᱱᱟ ᱡᱚᱛᱚ ᱱᱚᱣᱟ ᱦᱚᱲᱢᱚ ᱨᱮᱱᱟᱝ ᱵᱷᱩᱝᱜᱤ ᱠᱟᱱᱟ᱾ ᱤᱥ, ᱢᱟᱱᱮ ᱵᱚᱛᱚᱨᱟᱜ ᱠᱟᱱ ᱞᱮᱠᱟ᱾ ᱤᱦ, ᱚᱱᱟ ᱦᱚᱸ ᱵᱚᱛᱚᱨᱟᱜ ᱞᱮᱠᱟ᱾ ᱤᱧ ᱫᱚᱢ ᱞᱟᱹᱭᱚᱜ ᱠᱟᱱᱟ ᱱᱚᱝᱠᱟ᱾ ᱤᱨ ᱫᱚ ᱦᱟᱱᱟ ᱫᱟᱛᱨᱚᱢ ᱛᱮᱵᱚ ᱤᱨᱮᱜᱼᱟ᱾ ᱚᱱᱠᱟ ᱞᱮᱠᱟᱛᱮ ᱟᱫᱚ ᱱᱩᱠᱩ ᱡᱚᱛᱚ ᱜᱮ ᱟᱵᱚᱣᱟᱜ ᱨᱚᱲ ᱟᱲᱟᱝ ᱥᱟᱶᱛᱮ ᱦᱚᱲᱢᱚ ᱨᱮᱱᱟᱝ ᱵᱷᱚᱝᱜᱤ ᱟᱨ ᱵᱟᱝ ᱡᱟᱦᱟᱱ ᱡᱤᱱᱤᱥ ᱠᱚᱨᱮᱱᱟᱝ ᱨᱩᱯ ᱦᱤᱥᱟᱹᱵ ᱛᱮ ᱟᱫᱚ ᱱᱚᱣᱟ ᱨᱚᱲ ᱟᱲᱟᱝ ᱠᱚ ᱚᱱᱠᱟ ᱵᱚ ᱜᱚᱲᱦᱚᱱᱟᱜ ᱠᱷᱟᱱ ᱱᱚᱝᱠᱟᱭᱮᱱᱟ᱾ ᱟᱨᱮ ᱟᱠ ᱪᱮᱬᱮ ᱞᱮᱠᱟ, ᱟᱠ ᱪᱮᱬᱮ, ᱪᱮᱬᱮ ᱦᱤᱥᱟᱹᱵ ᱱᱟᱦᱟᱜ ᱱᱚᱣᱟ ᱫᱚ ᱵᱚᱦᱚᱜ, ᱦᱚᱴᱚᱜ ᱵᱚᱦᱚᱜ ᱠᱟᱱᱟ, ᱱᱩᱭ ᱫᱚ ᱦᱚᱲᱢᱚ ᱠᱟᱱᱟ᱾ ᱚᱱᱠᱟᱜᱮ ᱟᱡ ᱫᱚ ᱩᱱᱤᱢ ᱩᱫᱩᱜ ᱟᱛᱮᱢ ᱞᱟᱹᱭ ᱠᱟᱱ ᱞᱮᱠᱟ, ᱟᱢ ᱫᱚ ᱟᱨᱦᱚᱸ ᱟᱡ ᱩᱫᱩᱜ ᱟᱛᱮ ᱞᱟᱹᱭᱮᱫ ᱢᱮ ᱞᱮᱠᱟ᱾ ᱟᱹᱣ ᱫᱚ ᱵᱚᱛᱚᱨ ᱡᱚᱝᱟᱜ ᱞᱮᱠᱟ ᱟᱹᱣ᱾ ᱚᱱᱠᱟᱜᱮ ᱤᱥ, ᱤᱦ, ᱵᱟᱱᱟᱨ ᱛᱤᱭᱟ ᱱᱚᱝᱠᱟ ᱛᱮᱢ ᱵᱚᱛᱚᱨᱮᱱ ᱞᱮᱠᱟ, ᱞᱟᱹᱭ ᱠᱮᱫ ᱞᱮᱠᱟ, ᱤᱦ᱾ ᱛᱟᱨᱯᱚᱨᱮ ᱤᱧ ᱚᱱᱮ ᱛᱤ ᱛᱮ ᱩᱫᱩᱜ ᱟᱛᱮᱢ ᱞᱟᱹᱭᱮᱱ ᱞᱮᱠᱟ, ᱤᱨ ᱫᱟᱛᱨᱚᱢ ᱛᱮᱢ ᱤᱨ ᱠᱮᱫ ᱞᱮᱠᱟ᱾ ᱩ, ᱩᱪ, ᱩᱥᱩᱞᱟᱜ᱾ ᱩᱫ, ᱩᱫ ᱨᱮᱭᱟᱜ ᱪᱤᱱᱦᱟᱹ᱾ ᱩᱬ, ᱩᱱᱤ ᱩᱨᱩᱭ ᱩᱰᱟᱹᱜ ᱠᱟᱱ ᱨᱮᱭᱟᱜ᱾ ᱩᱭ, ᱩᱱᱤ ᱪᱮᱨᱮᱡ ᱟᱠᱟᱱ, ᱪᱮᱨᱮᱡ ᱟᱠᱟᱱ ᱞᱮᱠᱟ᱾ ᱱᱚᱝᱠᱟ ᱩᱭᱩᱝ ᱟᱛᱮᱢ ᱪᱮᱨᱮᱡ ᱟᱠᱟᱱ ᱞᱮᱠᱟ ᱩᱭ᱾ ᱮᱯ, ᱮᱯᱲᱮ ᱨᱮᱱᱟᱝ᱾ ᱮᱰ, ᱢᱤᱫ ᱦᱚᱲ ᱵᱷᱤᱛ ᱨᱮ ᱴᱮᱸᱰᱟᱨ ᱟᱛᱮ ᱮᱰᱷᱮ ᱟᱛᱮ ᱫᱩᱲᱩᱵ ᱟᱠᱟᱱ ᱞᱮᱠᱟ᱾ ᱮᱱ, ᱡᱟᱦᱟᱱᱟᱜ ᱮᱱᱮᱫ ᱞᱮᱠᱟ᱾ ᱮᱲ, ᱮᱨᱮᱲᱮᱫ ᱞᱮᱠᱟ᱾ ᱚᱱᱠᱟᱜᱮ ᱚ, ᱚᱴ, ᱚ, ᱚᱝ, ᱚ ᱦᱩᱭᱱᱟ᱾ ᱮᱱᱠᱷᱟᱱ ᱡᱟᱦᱟᱸ ᱨᱚᱲ ᱟᱲᱟᱝ ᱱᱚᱰᱮ ᱩᱲᱤᱭᱟᱹ, ᱵᱟᱝᱞᱟ, ᱦᱤᱱᱫᱤ ᱛᱮᱵᱚ ᱚᱞ ᱞᱮᱫ ᱛᱟᱦᱮᱸᱫ, ᱚᱱᱟ ᱡᱚᱛᱚ ᱨᱚᱲ ᱟᱲᱟᱝ ᱠᱷᱚᱡ ᱨᱟᱦᱟ ᱟᱲᱟᱝ ᱠᱚ ᱚᱰᱚᱠ ᱟᱹᱜᱩ ᱠᱟᱛᱮ ᱱᱚᱜᱼᱚᱭ ᱠᱚᱧᱮ ᱩᱛᱟᱹᱨ ᱫᱷᱟᱹᱲ ᱨᱮᱵᱚ ᱫᱚᱦᱚ ᱠᱮᱫ ᱠᱚᱣᱟ᱾ ᱟᱨ ᱵᱟᱹᱠᱤ ᱡᱟᱦᱟᱸ ᱠᱚ ᱥᱟᱨᱮᱡ ᱮᱱᱟ, ᱱᱩᱠᱩ ᱫᱚᱠᱚ ᱠᱮᱪᱮᱫ ᱟᱲᱟᱝ ᱮᱱᱟ᱾ ᱟᱫᱚ ᱱᱩᱠᱩ ᱥᱟᱱᱟᱢ ᱜᱮ ᱱᱤᱛᱚᱝ ᱫᱚ ᱡᱳᱨ ᱠᱟᱛᱮ ᱵᱚ ᱢᱮᱱ ᱫᱟᱲᱮᱭᱟᱜᱼᱟ, ᱱᱩᱠᱩ ᱪᱤᱠᱤ ᱫᱚ ᱟᱨ ᱵᱟᱝ ᱱᱩᱠᱩ ᱪᱤᱠᱤ ᱨᱮ ᱡᱟᱦᱟᱸ ᱟᱲᱟᱝ ᱴᱷᱟᱵ ᱟᱠᱟᱱᱟ, ᱚᱱᱟ ᱫᱚ ᱥᱟᱱᱛᱟᱲᱟᱜ ᱨᱚᱲ ᱟᱲᱟᱝ ᱜᱮ ᱴᱷᱟᱵ ᱟᱠᱟᱱᱟ᱾ ᱟᱫᱚ ᱟᱨᱦᱚᱸ ᱫᱚᱦᱲᱟ ᱛᱤᱧ ᱞᱟᱹᱭ ᱧᱚᱜᱟ᱾ ᱱᱚᱜᱼᱚᱭ ᱱᱚᱰᱮ ᱚ, ᱚᱛ, ᱚ, ᱚᱝ, ᱚᱞ, ᱱᱚᱰᱮ ᱚᱝ ᱵᱚ ᱢᱮᱱ ᱠᱮᱜᱼᱟ᱾ ᱱᱟᱰᱮ ᱦᱚᱸ ᱚ, ᱚᱴ, ᱚᱵ, ᱚᱝ, ᱚᱦ ᱵᱚ ᱢᱮᱱ ᱠᱮᱜᱼᱟ᱾ ᱱᱚᱣᱟ ᱦᱚᱸ ᱚᱝ ᱠᱟᱱ ᱜᱮᱭᱟ, ᱱᱩᱭ ᱦᱚᱸᱭ ᱚᱝ ᱠᱟᱱ ᱜᱮᱭᱟ᱾ ᱮᱱᱠᱷᱟᱱ ᱱᱩᱭ ᱚᱝ ᱨᱤᱱᱤᱡ ᱟᱫᱷᱟ ᱠᱟᱱᱟᱭ ᱱᱩᱭ᱾ ᱚᱱᱠᱟᱜᱮ ᱱᱩᱭ ᱤ, ᱤᱥ, ᱤᱦ, ᱱᱩᱭ ᱤᱦ ᱟᱲᱟᱝᱚᱜ ᱠᱟᱱᱟᱭ, ᱱᱩᱭ ᱨᱮᱱᱟᱝ ᱟᱫᱷᱟ ᱠᱟᱱᱟ ᱱᱩᱭ ᱫᱚ ᱤᱦ᱾ ᱟᱫᱚ ᱱᱚᱜᱼᱚ ᱱᱚᱝᱠᱟ ᱜᱩᱨᱩ ᱜᱚᱢᱠᱮ ᱡᱟᱦᱟᱸ 1925 ᱥᱟᱞᱮ ᱨᱮ ᱡᱟᱦᱟᱸ ᱱᱚᱜᱼᱚᱭ ᱚᱞ ᱪᱤᱠᱤ ᱜᱚᱲᱦᱚᱱ ᱚᱰᱚᱠ ᱞᱟᱜᱼᱟᱭ, ᱚᱱᱟᱜᱮ ᱱᱤᱛᱚᱜ ᱫᱚᱦᱲᱟ ᱛᱮ ᱟᱵᱚ ᱵᱚᱱ ᱧᱮᱞ ᱟᱹᱨᱩ ᱠᱮᱫ ᱠᱷᱟᱱ, ᱥᱤᱱᱟᱹᱢ ᱤᱱᱟᱹᱜᱮ ᱧᱟᱢ ᱮᱱᱟ, ᱢᱮᱱᱠᱷᱟᱱ ᱵᱚ ᱴᱷᱟᱹᱣᱠᱟᱹ ᱩᱛᱟᱹᱨ ᱮᱱᱟ ᱡᱮ ᱚᱞ ᱪᱤᱠᱤ ᱫᱚ ᱟᱵᱚ ᱥᱟᱱᱛᱟᱲᱟᱜ ᱨᱚᱲ ᱠᱷᱚᱱ ᱜᱮ ᱜᱚᱲᱦᱚᱱᱟᱜ ᱠᱟᱱᱟ᱾ ᱚᱱᱟᱨᱮ ᱥᱟᱱᱛᱟᱲ ᱯᱟᱹᱨᱥᱤ ᱵᱟᱠᱷᱨᱟ ᱫᱚ ᱡᱳᱨ ᱠᱟᱛᱮ ᱵᱚ ᱢᱮᱱᱟ ᱡᱮ ᱡᱚᱠᱷᱚᱱ ᱥᱟᱱᱛᱟᱲ ᱯᱟᱹᱨᱥᱤ ᱠᱷᱚᱱ ᱜᱮ, ᱥᱟᱱᱛᱟᱲ ᱯᱟᱹᱨᱥᱤᱭᱟᱜ ᱨᱚᱲ ᱟᱲᱟᱝ ᱠᱷᱚᱱ ᱜᱮ ᱱᱚᱣᱟ ᱜᱚᱲᱦᱚᱱ ᱟᱠᱟᱱᱟ, ᱚᱱᱟᱨᱮ ᱥᱟᱹᱨᱤᱜᱮ ᱚᱞ ᱪᱤᱠᱤ ᱫᱚ ᱥᱟᱱᱛᱟᱲ ᱯᱟᱹᱨᱥᱤ ᱵᱟᱠᱷᱨᱟ ᱫᱚ ᱡᱚᱛᱷᱟᱛ ᱩᱛᱟᱹᱨ ᱜᱮᱭᱟ᱾ ᱟᱫᱚ ᱛᱮᱦᱮᱧᱟᱜ ᱯᱚᱲᱦᱚᱱ ᱫᱚ ᱤᱱᱟᱹᱜ ᱜᱮ᱾ ᱟᱫᱚ ᱱᱚᱣᱟ ᱪᱮᱛᱟᱱ ᱨᱮ ᱟᱨᱦᱚᱸ ᱟᱹᱰᱤᱜᱟᱱ ᱠᱟᱛᱷᱟ ᱢᱟ ᱢᱮᱱᱟᱜ ᱜᱮᱭᱟ᱾ ᱟᱫᱚ ᱱᱚᱣᱟ ᱫᱚ ᱫᱚᱥᱟᱨ ᱡᱚᱠᱷᱚᱡ ᱨᱮᱵᱚ ᱧᱮᱞᱟ᱾ ᱛᱮᱦᱮᱧ ᱫᱚ ᱤᱱᱟᱹᱜ ᱜᱮ, ᱢᱩᱪᱟᱹᱫ᱾